ᱦᱟᱞᱟᱝ ᱦᱟᱞᱟᱝ ᱛᱮ ᱨᱮᱸᱜᱮᱡ ᱪᱟᱵᱟ ᱠᱤᱫᱤᱧᱟ ᱤᱧ ᱢᱟ᱾ ᱩᱱᱟᱹᱜ ᱵᱮᱲᱟᱭᱮᱱ ᱫᱚ᱾ ᱡᱚᱢ ᱟᱹᱜᱩᱭ ᱢᱮ ᱛᱚᱵᱮ ᱫᱚ᱾ ᱦᱳᱭ, ᱡᱚᱢ ᱟᱹᱜᱩ᱾ ᱟᱢ ᱫᱚ ᱟᱢ ᱞᱮᱠᱟ ᱟᱹᱜᱩᱭ ᱢᱮ, ᱟᱢ ᱪᱟ ᱧᱩ ᱠᱟᱛᱮᱢ ᱦᱮᱡ ᱟᱠᱟᱱ ᱫᱚ, ᱟᱹᱰᱤ ᱢᱚᱡᱟᱢ ᱵᱩᱡᱷᱟᱹᱣᱮᱫᱼᱟ᱾ ᱵᱟᱝ ᱢᱮᱛᱟᱢ ᱠᱟᱱ ᱫᱚ, ᱤᱧ ᱢᱮᱛᱟᱢ ᱠᱟᱱ ᱫᱚ᱾ ᱟᱨ ᱥᱤᱛᱩᱝ ᱠᱟᱱᱟ᱾ ᱛᱤᱱᱟᱹᱜ ᱫᱩᱠᱷᱢᱟᱹᱭᱟ ᱱᱟᱦᱟᱜ ᱤᱧ ᱢᱮᱛᱟᱢ ᱠᱟᱹᱱᱟᱹᱧ᱾ ᱛᱤᱱᱟᱹᱜ ᱤᱧ ᱫᱩᱠᱷᱢᱟᱹᱭᱟ᱾ ᱟᱨᱦᱚᱸ ᱦᱩᱱᱟᱹᱝ ᱵᱩᱨᱩ ᱥᱮᱫ ᱠᱷᱚᱱ ᱢᱟᱴᱷᱟ ᱟᱲᱟᱜ ᱠᱚ ᱱᱟᱥᱮ ᱛᱟᱨᱟ ᱠᱮᱭᱟ᱾ ᱟᱨ ᱠᱚᱢ ᱥᱮ ᱠᱚᱢ 7 ᱵᱟᱡᱮ ᱞᱮᱠᱟᱞᱤᱧ ᱚᱰᱚᱠ ᱟᱠᱟᱱ ᱵᱟᱭᱨᱮ᱾ ᱟᱭᱳ ᱦᱟᱹᱱ ᱦᱟᱸᱰᱮ ᱦᱟᱞᱟᱝ ᱮᱫᱟᱭ ᱟᱨ ᱤᱧ ᱱᱚᱰᱮᱧ ᱦᱟᱞᱟᱝ ᱮᱫᱼᱟ᱾ ᱤᱧ ᱱᱚᱜᱼᱚ ᱱᱚᱰᱮᱧ ᱦᱟᱞᱟᱝ ᱮᱫᱼᱟ᱾ ᱥᱟᱱᱟᱢ ᱠᱚᱜᱮ ᱡᱚᱦᱟᱨ᱾ ᱟᱨ ᱥᱮᱛᱟᱜ ᱨᱮ ᱱᱚᱜᱼᱚ ᱱᱚᱛᱮ ᱦᱮᱡ ᱦᱩᱭ ᱟᱠᱟᱱᱟ᱾ ᱟᱹᱰᱤ ᱪᱮᱦᱨᱟ ᱡᱟᱭᱜᱟ ᱨᱮ, ᱟᱹᱰᱤ ᱪᱚᱨᱚᱠ ᱧᱮᱞᱚᱜ ᱠᱟᱱᱟ᱾ ᱛᱟᱭᱱᱚᱢ ᱥᱮᱫ ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱭᱳ ᱛᱟᱹᱞᱤᱧ ᱦᱮᱡ ᱟᱠᱟᱱᱟ ᱱᱚᱛᱮ᱾ ᱟᱨ ᱢᱤᱫ ᱥᱮᱫ ᱞᱤᱧ ᱪᱟᱞᱟᱜ ᱠᱟᱱᱟ ᱟᱨ ᱚᱲᱟᱜ ᱨᱮᱫᱚ ᱱᱟᱦᱟᱜ ᱵᱟᱹᱱᱩᱜ ᱞᱤᱧᱟ, ᱫᱤᱥᱚᱢ ᱥᱮᱫ ᱞᱤᱧ ᱦᱮᱡ ᱟᱠᱟᱱᱟ ᱥᱮ᱾ ᱛᱚ ᱞᱟᱹᱠᱛᱤ ᱜᱮ, ᱟᱹᱰᱤ ᱟᱨᱡᱮᱱᱴ ᱞᱟᱹᱠᱛᱤ ᱜᱮ᱾ ᱛᱚ ᱟᱨ ᱧᱮᱞ ᱜᱮ ᱪᱮᱫ ᱠᱚᱞᱤᱧ ᱪᱤᱠᱟᱹᱭᱮᱫᱼᱟ ᱱᱚᱛᱮ ᱨᱮ ᱥᱮ ᱧᱮᱞ, ᱟᱨ ᱛᱷᱚᱲᱟ ᱱᱚᱛᱮ ᱨᱮᱱᱟᱜ ᱵᱷᱤᱭᱩ ᱠᱚᱧ ᱫᱮᱠᱷᱟᱣ ᱟᱯᱮᱭᱟ ᱥᱮ, ᱡᱟᱦᱟᱸ ᱛᱤᱱᱟᱹᱜ ᱤᱧ ᱠᱮᱯᱪᱟᱨ ᱫᱟᱲᱮᱭᱟᱜᱼᱟ ᱱᱟᱦᱟᱜ ᱥᱮ᱾ ᱟᱨ ᱟᱫᱚ ᱱᱤᱛᱚᱜ ᱱᱚᱜᱼᱚᱭ ᱟᱹᱰᱤ ᱪᱚᱨᱚᱠ ᱪᱚᱨᱚᱠ ᱫᱟᱨᱮ ᱠᱚ ᱧᱮᱞᱚᱜ ᱠᱟᱱᱟ᱾ ᱟᱨ ᱥᱮᱛᱟᱜ ᱥᱮᱛᱟᱜ ᱫᱚ ᱱᱩᱠᱩ ᱰᱟᱹᱝᱨᱤ ᱠᱚ ᱛᱚᱞ ᱟᱠᱟᱫ ᱠᱚᱣᱟ ᱥᱮ᱾ ᱟᱹᱰᱤ ᱪᱮᱦᱨᱟ ᱱᱚᱣᱟ ᱥᱤᱱ ᱠᱚ ᱧᱮᱞ ᱞᱮᱠᱷᱟᱱ ᱤᱧ ᱢᱟ ᱟᱹᱰᱤ ᱪᱚᱨᱚᱠ ᱤᱧ ᱵᱩᱡᱷᱟᱹᱣᱟ᱾ ᱱᱩᱠᱩ ᱢᱮᱨᱚᱢ ᱠᱚ ᱦᱤᱡᱩᱜ ᱠᱟᱱᱟ ᱥᱮᱛᱟᱜ ᱨᱮ, ᱫᱟᱜ ᱟᱠᱟᱫᱼᱟᱭ ᱥᱮ ᱪᱩᱯᱩᱨ ᱪᱩᱯᱩᱨ, ᱚᱛ ᱠᱚᱫᱚ ᱚᱫᱟ ᱜᱮᱭᱟ ᱥᱮ᱾ ᱟᱫᱚ ᱥᱠᱩᱞ ᱚᱲᱟᱜ ᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱫᱟᱨᱮ ᱨᱮ ᱱᱩᱠᱩ ᱪᱤᱞᱤ ᱠᱚ ᱦᱟᱣ ᱠᱚ ᱯᱚᱴᱚᱢ ᱟᱠᱟᱫ ᱠᱚᱣᱟ᱾ ᱪᱮᱫ ᱫᱟᱨᱮ, ᱠᱩᱫ ᱫᱟᱨᱮ ᱥᱮ ᱪᱮᱫ ᱫᱟᱨᱮ ᱠᱟᱱᱟ? ᱟᱨ ᱱᱚᱜᱼᱚ ᱱᱚᱰᱮ ᱞᱤᱧ ᱧᱟᱢ ᱠᱮᱫ ᱱᱚᱜᱼᱚᱭ ᱛᱟᱹᱨᱤᱡ᱾ ᱟᱨ ᱡᱷᱟᱹᱞ ᱠᱷᱚᱱ ᱜᱮᱞᱤᱧ ᱧᱮᱞ ᱠᱮᱫᱼᱟ, ᱟᱫᱚ ᱢᱮᱱᱮᱫ ᱞᱤᱧ ᱦᱟᱞᱟᱝ ᱛᱟᱨᱟᱭᱟᱞᱟᱝ, ᱦᱮᱸ ᱥᱮ᱾ ᱟᱨ ᱱᱤᱛᱚᱜ ᱫᱚ ᱟᱹᱞᱤᱧ ᱨᱩᱣᱟᱹᱲ ᱠᱟᱱᱟ, ᱚᱱᱛᱮᱱᱟᱜ ᱡᱟᱦᱟᱸ ᱠᱟᱹᱢᱤ ᱛᱟᱦᱮᱸ ᱚᱱᱟ ᱫᱚ ᱵᱷᱟᱜᱟᱭᱮᱱᱟ ᱛᱟᱹᱞᱤᱧ, ᱦᱮᱸ ᱥᱮ᱾ ᱜᱮᱡᱮᱨᱚᱜ ᱠᱟᱱᱟ ᱫᱚ᱾ ᱜᱮᱡᱮᱨᱚᱜ ᱠᱟᱱᱟ᱾ ᱜᱤᱛᱤᱞ ᱩᱫ ᱞᱤᱧ ᱧᱟᱢ ᱟᱠᱟᱫ, ᱛᱤᱱᱟᱹᱜ ᱥᱚᱠᱛᱚ ᱜᱚᱴᱟ ᱵᱟᱹᱫᱽ ᱚᱢᱚᱱ ᱟᱠᱟᱱᱟ᱾ ᱟᱨ ᱡᱷᱚᱞᱟ ᱵᱟᱹᱞᱤᱧ ᱟᱹᱜᱩ ᱟᱠᱟᱫᱼᱟ, ᱱᱚᱣᱟ ᱨᱮᱜᱮ ᱞᱤᱧ ᱦᱟᱞᱟᱝ ᱮᱫᱼᱟ᱾ ᱟᱫᱚ ᱮᱱᱟᱱ ᱨᱮ ᱠᱷᱟᱱ ᱫᱚ ᱩᱱᱟᱹᱜ ᱟᱹᱰᱤ ᱪᱮᱦᱨᱟ, ᱤᱧ ᱫᱚ ᱦᱟᱞᱟᱝ ᱦᱚᱸ ᱵᱟᱹᱧ ᱜᱟᱱᱮᱜᱼᱟ, ᱜᱮᱡᱮᱨ ᱦᱚᱪᱚᱜ ᱤᱧ᱾ ᱟᱭᱳ ᱫᱚ ᱱᱚᱰᱮ ᱦᱟᱞᱟᱝ ᱮᱫᱼᱟᱭ ᱟᱨ ᱫᱟᱜ ᱮ ᱧᱩᱨᱮᱜᱼᱟ ᱯᱩᱥᱩᱨ ᱯᱩᱥᱩᱨ᱾ ᱪᱟᱛᱚᱢ ᱟᱠᱟᱱᱟᱹᱧ᱾ ᱱᱚᱣᱟ ᱜᱷᱟᱥ ᱠᱚ ᱥᱟᱦᱟ ᱥᱟᱦᱟ ᱠᱟᱛᱮ ᱦᱟᱞᱟᱝ ᱦᱩᱭᱩᱜ ᱠᱟᱱᱟ ᱱᱚᱜᱼᱚᱭ᱾ ᱩᱱᱠᱩ ᱦᱚᱸ ᱩᱫ ᱜᱮᱠᱚ ᱦᱟᱞᱟᱝᱮᱫᱼᱟ ᱯᱟᱞᱮ᱾ ᱚᱠᱚᱭ ᱛᱟᱠᱚ? ᱜᱤᱫᱽᱨᱟᱹ? ᱜᱚᱸᱜᱷᱟ ᱠᱚ ᱞᱟᱹᱭᱮᱫᱼᱟ᱾ ᱱᱚᱜᱼᱚᱭ ᱪᱮᱫ ᱞᱮᱠᱟ ᱱᱚᱝᱠᱟ ᱤᱭᱟᱹ ᱦᱩᱭᱩᱜ ᱠᱟᱱᱟ᱾ ᱚᱸᱰᱮ ᱜᱚᱸᱜᱷᱟ ᱨᱚᱦᱚᱲ ᱨᱮ ᱩᱫ ᱜᱮ ᱯᱟᱞᱮ᱾ ᱦᱟᱞᱟᱝᱟ᱾ ᱟᱫᱷᱟ ᱫᱚᱞᱟᱝ ᱵᱟᱹᱜᱤᱭᱟᱜᱼᱟ᱾ ᱯᱩᱨᱟᱹ ᱤᱭᱟᱹ ᱤᱭᱟᱹ ᱟᱛᱮ᱾ ᱵᱟᱠᱷᱟᱡ ᱠᱚ ᱤᱧ ᱫᱚ ᱵᱟᱹᱧ ᱜᱟᱱ, ᱚᱱᱟᱧ ᱯᱚᱥᱟ ᱤᱭᱟᱹ ᱦᱚᱪᱚᱭᱮᱫᱼᱟ, ᱜᱟᱹᱰᱤᱡ ᱦᱚᱪᱚᱭᱮᱫᱼᱟᱹᱧ᱾ ᱵᱟᱠᱷᱟᱱ ᱵᱟᱠᱚ ᱢᱮᱱᱟ᱾ ᱜᱟᱛᱮ ᱡᱚᱛᱚ ᱜᱮᱠᱤᱱ ᱛᱩᱫ ᱤᱫᱤᱭᱮᱫ ᱫᱚ᱾ ᱢᱤᱫᱴᱟᱝ ᱦᱚᱸ ᱤᱧ ᱦᱟᱞᱟᱝᱮᱫ ᱠᱚᱣᱟ ᱱᱚᱜᱼᱚ ᱱᱚᱰᱮ᱾ ᱟᱫᱚ ᱜᱷᱟᱥ ᱛᱮ ᱥᱚᱠᱛᱚ ᱠᱚ ᱤᱭᱟᱹ ᱟᱠᱟᱱᱟ, ᱮᱥᱮᱫ ᱟᱠᱟᱱᱟ ᱠᱚ᱾ ᱤᱧ ᱫᱚ ᱵᱟᱹᱧ ᱫᱟᱲᱮᱭᱟᱠᱚ ᱠᱟᱱᱟ᱾ ᱯᱷᱩᱴᱟᱹᱣ ᱜᱮᱭᱟ ᱠᱚ ᱥᱚᱠᱛᱚ᱾ ᱦᱤᱥᱟᱹᱵ ᱨᱮᱭᱟᱜ ᱠᱚ ᱟᱨ ᱱᱚᱜᱼᱚ ᱱᱚᱰᱮ ᱫᱚ ᱵᱩᱱᱩᱢ ᱢᱮᱱᱟᱜᱼᱟ, ᱱᱚᱜᱼᱚᱭ ᱛᱟᱨᱮ᱾ ᱱᱚᱣᱟ ᱫᱚ ᱵᱩᱱᱩᱢ ᱠᱟᱱᱟ᱾ ᱢᱚᱱᱫᱤᱨ ᱠᱟᱱᱟ, ᱢᱚᱱᱫᱤᱨ᱾ ᱟᱫᱚ ᱵᱩᱱᱩᱢ ᱨᱮᱫᱚ ᱵᱩᱱᱩᱢ ᱫᱚ ᱵᱟᱠᱚ ᱢᱮᱱᱟ, ᱢᱚᱱᱫᱤᱨ ᱠᱟᱱᱟ᱾ ᱫᱷᱟᱨᱮ ᱫᱷᱟᱨᱮ ᱨᱮᱠᱚ ᱚᱢᱚᱱ ᱟᱠᱟᱱᱟ᱾ ᱩᱫ ᱦᱟᱞᱟᱝ ᱜᱮᱞᱟᱝ ᱦᱮᱡ ᱟᱠᱟᱱ ᱞᱮᱠᱟᱧ ᱩᱭᱦᱟᱹᱨᱮᱜᱼᱟ᱾ ᱩᱱᱟᱹᱜ ᱫᱚᱞᱤᱧ ᱜᱚᱴᱟ ᱵᱟᱹᱫᱽ ᱵᱟᱨᱟᱵᱟᱹᱨᱤ ᱛᱮᱠᱚ ᱚᱢᱚᱱ ᱟᱠᱟᱱᱟ ᱵᱟᱹᱫᱽ ᱨᱮ, ᱟᱲᱮ ᱠᱚᱨᱮ, ᱮᱢᱟᱱ ᱠᱚᱨᱮ᱾ ᱪᱮᱫ ᱞᱮᱠᱟᱧ ᱦᱟᱞᱟᱝᱮᱫ ᱠᱚᱣᱟᱧ᱾ ᱥᱚᱠᱛᱚ ᱠᱚ ᱯᱷᱩᱴᱟᱹᱣ ᱟᱠᱟᱱᱟ ᱥᱮ, ᱮᱱᱠᱷᱟᱱ ᱵᱟᱹᱧ ᱤᱭᱟᱹ ᱫᱟᱲᱮᱭᱟᱠᱚᱣᱟ, ᱯᱚᱥᱟᱜ ᱦᱚᱪᱚᱭᱮᱫ ᱠᱚᱣᱟᱧ ᱤᱧ ᱫᱚ᱾ ᱯᱷᱩᱴᱟᱹᱣᱟᱜ ᱦᱚᱸ ᱢᱟ ᱞᱮᱸᱡᱮᱨᱚᱜᱼᱟ, ᱚᱱᱟ ᱢᱟ ᱛᱚᱯᱟᱜᱚᱜᱼᱟ᱾ ᱪᱮᱫ? ᱟᱨ ᱱᱚᱣᱟ ᱯᱷᱩᱴᱟᱹᱣ ᱴᱷᱤᱠ ᱟᱨ ᱫᱟᱜ ᱧᱚᱜ ᱠᱮᱜᱼᱟ ᱥᱮ, ᱱᱚᱜᱼᱚᱭ ᱛᱮ ᱱᱚᱜᱼᱚ ᱱᱚᱝᱠᱟ᱾ ᱞᱟᱫ ᱫᱚ ᱱᱚᱣᱟ ᱠᱷᱚᱱ ᱟᱨᱚ ᱦᱩᱰᱤᱧ ᱦᱩᱰᱤᱧ, ᱦᱮᱸ ᱥᱮ? ᱦᱮᱸ, ᱦᱩᱰᱤᱧ ᱦᱩᱰᱤᱧ ᱜᱮᱭᱟ ᱥᱮ? ᱩᱫ ᱧᱮᱞ ᱟᱯᱮ ᱱᱚᱜᱼᱚᱭ ᱛᱟᱨᱮ᱾ ᱦᱮᱸ? ᱠᱷᱟᱹᱞᱤ ᱜᱮ ᱯᱚᱥᱟᱜ ᱵᱟᱲᱟ ᱦᱚᱪᱚ ᱟᱠᱟᱫ ᱠᱚᱣᱟᱭ ᱱᱩᱭ ᱫᱚ᱾ ᱪᱮᱫ? ᱦᱟᱞᱟᱝ ᱦᱟᱞᱟᱝ ᱠᱟᱛᱮ ᱪᱩᱨᱟᱹ ᱵᱟᱲᱟ ᱦᱚᱪᱚ᱾ ᱚ, ᱚᱸᱰᱮ ᱵᱟᱹᱧ ᱫᱟᱲᱮᱭᱟᱠᱚ ᱠᱟᱱᱟ, ᱥᱚᱠᱛᱚ ᱠᱚ ᱮᱥᱮᱫ ᱟᱠᱟᱱ ᱫᱚ᱾ ᱦᱟᱞᱟᱝ ᱦᱟᱞᱟᱝ ᱛᱮ ᱨᱮᱸᱜᱮᱡ ᱪᱟᱵᱟ ᱠᱤᱫᱤᱧᱟ ᱤᱧ ᱢᱟ᱾ ᱩᱱᱟᱹᱜ ᱵᱮᱲᱟᱭᱮᱱ ᱫᱚ᱾ ᱡᱚᱢ ᱟᱹᱜᱩᱭ ᱢᱮ ᱛᱚᱵᱮ ᱫᱚ᱾ ᱦᱳᱭ, ᱡᱚᱢ ᱟᱹᱜᱩ᱾ ᱟᱢ ᱫᱚ ᱟᱢ ᱞᱮᱠᱟ ᱟᱹᱜᱩ ᱢᱮ, ᱟᱢ ᱪᱟ ᱧᱩ ᱠᱟᱛᱮᱢ ᱦᱮᱡ ᱟᱠᱟᱱ ᱫᱚ, ᱟᱹᱰᱤ ᱢᱚᱡᱟᱢ ᱵᱩᱡᱷᱟᱹᱣᱮᱫᱼᱟ᱾ ᱵᱟᱝ ᱢᱮᱛᱟᱢ ᱠᱟᱱ ᱫᱚ, ᱤᱧ ᱢᱮᱛᱟᱢ ᱠᱟᱱ ᱫᱚ᱾ ᱦᱮᱸ᱾ ᱟᱨ ᱥᱤᱛᱩᱝ ᱠᱟᱱᱟ᱾ ᱛᱤᱱᱟᱹᱜ ᱫᱩᱠᱷᱢᱟᱹᱭᱟ ᱱᱟᱦᱟᱜ ᱤᱧ ᱢᱮᱛᱟᱢ ᱠᱟᱹᱱᱟᱹᱧ᱾ ᱛᱤᱱᱟᱹᱜ ᱤᱧ ᱫᱩᱠᱷᱢᱟᱹᱭᱟ᱾ ᱟᱨᱦᱚᱸ ᱦᱩᱱᱟᱹᱝ ᱵᱩᱨᱩ ᱥᱮᱫ ᱠᱷᱚᱱ ᱢᱟᱴᱷᱟ ᱟᱲᱟᱜ ᱠᱚᱞᱟᱝ ᱥᱤᱫ ᱛᱚᱨᱟ ᱠᱮᱭᱟ᱾ ᱟᱨ ᱠᱚᱢ ᱥᱮ ᱠᱚᱢ 7 ᱵᱟᱡᱮ ᱞᱮᱠᱟᱞᱤᱧ ᱚᱰᱚᱠ ᱟᱠᱟᱱ ᱵᱟᱭᱨᱮ᱾ ᱟᱭᱳ ᱦᱟᱹᱱ ᱦᱟᱸᱰᱮ ᱦᱟᱞᱟᱝ ᱮᱫᱟᱭ ᱟᱨ ᱤᱧ ᱱᱚᱰᱮᱧ ᱦᱟᱞᱟᱝ ᱮᱫᱼᱟ᱾ ᱤᱧ ᱱᱚᱜᱼᱚ ᱱᱚᱰᱮᱧ ᱦᱟᱞᱟᱝ ᱮᱫᱼᱟ᱾ ᱪᱟᱛᱚᱢ ᱠᱚᱫᱚ ᱚᱱᱮ ᱚᱱᱠᱟ ᱞᱤᱧ ᱫᱚᱦᱚ ᱜᱤᱰᱤ ᱟᱠᱟᱫ᱾ ᱮᱱᱟᱝ ᱫᱚ ᱫᱟᱜ ᱤᱧ ᱧᱩᱨᱮᱜᱼᱟ ᱛᱟᱦᱮᱸᱫ᱾ ᱢᱤᱫ ᱦᱟᱴᱟᱜ ᱜᱟᱱ ᱯᱟᱞᱮ ᱦᱩᱭᱩᱜᱼᱟ, ᱩᱱᱟᱹᱜ ᱰᱷᱮᱨ ᱜᱚᱴᱟ ᱵᱟᱹᱫᱽ ᱢᱮᱱᱟᱜᱼᱟ᱾ ᱛᱤᱱᱟᱹᱜ ᱩᱫ ᱮᱢ ᱪᱤᱠᱟᱹᱭᱟ? ᱩᱫᱽᱜᱟᱹᱨ ᱛᱤᱧ ᱯᱟᱠ ᱯᱟᱠᱟ ᱪᱟᱵᱟᱜ ᱠᱟᱱᱟ᱾ ᱩᱫ ᱧᱮᱞᱮᱫ, ᱩᱫ ᱪᱟᱵᱟ ᱜᱮ ᱵᱟᱭ ᱪᱟᱵᱟᱜ ᱠᱟᱱᱟ ᱦᱟᱞᱟᱝ ᱦᱟᱞᱟᱝ ᱛᱮ᱾ ᱟᱨ ᱱᱚᱛᱮ ᱨᱮ ᱚᱠᱟ ᱥᱮᱫ ᱨᱤᱧ ᱧᱮᱞᱟ? ᱱᱚᱛᱮ ᱨᱮ ᱦᱮᱸᱫᱮ ᱜᱮ ᱧᱮᱞᱚᱜ ᱠᱟᱱ ᱫᱚ᱾ ᱫᱩ ᱯᱟᱱᱛᱮ ᱵᱟᱲᱟᱭ ᱢᱮ᱾ ᱟᱭ ᱩᱰᱩᱠ ᱜᱚᱴᱟᱢ ᱯᱟᱱᱛᱮᱭᱟ ᱱᱚᱜᱼᱚ ᱱᱟ ᱠᱚᱨᱮ᱾ ᱚᱸᱰᱮ ᱦᱟᱞᱟᱝ ᱠᱮᱜᱼᱟ᱾ ᱦᱮᱸ? ᱱᱚᱜᱼᱚᱭ ᱜᱚᱴᱟ ᱯᱟᱱᱛᱮ᱾ ᱚᱱᱟ ᱠᱚᱨᱮᱱᱟᱜ ᱟᱭ ᱠᱚ᱾ ᱛᱮ ᱱᱚᱰᱮ ᱟᱢ ᱦᱟᱞᱟᱝ ᱵᱟᱹᱧ ᱦᱟᱞᱟᱝ ᱫᱟᱲᱮᱭᱟᱜ ᱠᱟᱱᱟ᱾ ᱪᱮᱫ ᱟᱫᱚ ᱟᱢ ᱫᱚᱢ? ᱩᱱᱟᱹᱜ ᱜᱟᱡᱟᱲ ᱜᱮᱭᱟ᱾ ᱢᱤᱫ ᱛᱤ ᱛᱮ ᱯᱟᱥᱠᱟ ᱯᱷᱟᱫᱟᱭ ᱢᱮ, ᱢᱤᱫ ᱛᱤ ᱛᱮ ᱦᱟᱞᱟᱝ ᱢᱮ᱾ ᱚᱱᱟ ᱞᱟᱹᱜᱤᱫ ᱵᱟᱱᱟᱨ ᱛᱤ ᱢᱮᱱᱟᱜᱼᱟ᱾ ᱯᱚᱥᱟᱜ ᱠᱟᱱᱟ ᱠᱚ᱾ ᱤᱧ ᱢᱤᱫ ᱛᱤ ᱛᱮᱜᱮᱧ ᱯᱟᱥᱠᱟᱭᱟ, ᱢᱤᱫ ᱛᱤ ᱛᱮᱜᱮᱧ ᱦᱟᱞᱟᱝ᱾ ᱦᱟᱞᱟᱝ ᱠᱚᱢᱟ ᱜᱟᱡᱚᱨ ᱤᱧ ᱫᱚ ᱵᱟᱹᱧ ᱦᱟᱞᱟᱝ᱾ ᱯᱚᱥᱟᱜ ᱠᱟᱱᱟ ᱠᱚ᱾ ᱮᱴᱟᱜ ᱨᱤᱧ ᱦᱟᱞᱟᱝ ᱠᱚᱣᱟ᱾ ᱦᱮᱸ, ᱦᱮᱸ᱾ ᱜᱮᱜᱮᱨᱚᱜ ᱠᱟᱱᱟ᱾ ᱟᱨ ᱱᱚᱜᱼᱚᱭ ᱛᱚᱨᱟ ᱯᱩᱨᱟᱹ ᱢᱤᱫ ᱦᱟᱴᱟᱜ ᱩᱫ᱾ ᱢᱟ ᱥᱟᱭᱟ ᱠᱚᱢ ᱯᱚᱠᱟ ᱠᱮᱜᱼᱟ᱾ ᱟᱫᱚ ᱥᱟᱯᱷᱟ ᱦᱩᱭᱩᱜᱼᱟ᱾ ᱡᱚᱛᱚᱧ ᱟᱬᱜᱚ ᱪᱟᱵᱟ᱾ ᱞᱚᱥᱚᱫ ᱞᱚᱥᱚᱫ ᱞᱤᱧ ᱦᱟᱞᱟᱝ ᱠᱟᱜ ᱠᱚᱣᱟ᱾ ᱮᱱᱟᱝ ᱜᱤᱧ ᱧᱮᱞ ᱦᱚᱴᱚ ᱠᱟᱜᱼᱟ᱾ ᱠᱟᱹᱬᱤ ᱞᱩᱠᱠᱤ᱾ ᱡᱚᱛᱚ ᱞᱚᱥᱚᱫ ᱞᱚᱥᱚᱫ ᱜᱮᱭᱟ ᱠᱚ᱾ ᱞᱤᱧ ᱦᱟᱞᱟᱝ ᱠᱮᱜᱼᱟ ᱩᱫ ᱢᱟ᱾ ᱟᱫᱚ ᱯᱩᱨᱟᱹ ᱞᱚᱥᱚᱫ ᱞᱚᱥᱚᱫ ᱜᱮᱭᱟ ᱠᱚ᱾ ᱡᱚᱛᱚ ᱥᱟᱞᱟ ᱦᱩᱭᱩᱜᱼᱟ ᱱᱤᱛᱚᱜ ᱫᱚ᱾